ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱣᱟ ᱵᱷᱤᱰᱤᱭᱳ ᱫᱚ ᱥᱮ ᱦᱩᱭ ᱠᱟᱱᱟ ᱵᱮᱥ ᱠᱤᱪᱷᱩ ᱫᱤᱱ, ᱮᱠᱫᱚᱢ 5-6 ᱫᱤᱱ ᱡᱟᱹᱱᱤᱡ ᱦᱩᱭ ᱠᱟᱱᱟ᱾ ᱢᱟᱱᱮ ᱥᱚᱢᱚᱭ ᱵᱟᱹᱧ ᱧᱟᱢᱮᱫ ᱛᱟᱦᱮᱸᱫ ᱮᱰᱤᱴ ᱨᱮᱱᱟᱜ, ᱤᱱᱟᱹ ᱦᱚᱛᱮᱡ ᱛᱮ ᱵᱟᱹᱧ ᱟᱯᱞᱳᱰ ᱫᱟᱲᱮ ᱠᱟᱣᱫᱟ᱾ ᱟᱨ ᱱᱤᱭᱟᱹ ᱵᱷᱤᱰᱤᱭᱳ ᱫᱚ ᱦᱩᱭᱩᱜ ᱠᱟᱱᱟ ᱠᱚᱱᱚᱣᱟᱜ ᱡᱚᱱᱢᱚ ᱫᱤᱱ ᱦᱤᱞᱳᱜᱟᱜ ᱵᱷᱤᱰᱤᱭᱳ ᱠᱟᱱᱟ᱾ ᱟᱨ ᱱᱚᱜᱼᱚ ᱱᱚᱛᱮ ᱯᱮ ᱧᱮᱧᱟᱢ ᱫᱟ ᱥᱮ ᱟᱞᱮ ᱤᱥᱤᱱ ᱵᱟᱥᱟᱝ ᱨᱮᱱᱟᱜ ᱞᱮ ᱵᱮᱵᱚᱥᱛᱟᱭᱮᱫᱟ᱾ ᱟᱨ ᱱᱚᱜᱼᱚᱭ ᱦᱚᱪᱪᱷᱮ ᱥᱳᱲᱮ ᱞᱟᱹᱜᱤᱫ ᱞᱮ᱾ ᱟᱨ ᱪᱮᱫ ᱤᱧ ᱢᱮᱛᱟ ᱯᱮᱭᱟ, ᱦᱟᱱᱟ ᱫᱷᱟᱣ ᱦᱚᱸᱞᱮ ᱯᱟᱞᱚᱱ ᱞᱮᱫ ᱛᱟᱦᱮᱸᱫ, ᱠᱤᱱᱛᱩ ᱦᱟᱱᱟ ᱫᱷᱟᱣ ᱫᱚ ᱠᱷᱩᱵ ᱠᱚᱢ, ᱮᱠᱫᱚᱢ ᱥᱩᱫᱷᱩ ᱠᱮᱠ ᱠᱟᱴᱤᱝ ᱜᱮ ᱦᱩᱭ ᱞᱮᱱᱟ, ᱪᱮᱫ ᱦᱚᱸ ᱵᱟᱝ᱾ ᱟᱨ ᱜᱤᱫᱽᱨᱟᱹ ᱠᱚᱠᱚ ᱦᱮᱡ ᱞᱮᱱᱟ ᱵᱮᱪᱟᱨᱟ, ᱪᱮᱫ ᱤᱧ ᱞᱟᱹᱭᱟ, ᱢᱟᱱᱮ ᱡᱚᱱᱢᱚ ᱫᱤᱱ ᱦᱩᱭ ᱞᱮᱠᱷᱟᱱ ᱠᱟᱹᱴᱤᱡ ᱡᱚᱢ ᱞᱮᱠᱷᱟᱱ ᱜᱤᱫᱽᱨᱟᱹ ᱵᱷᱟᱜᱮ ᱠᱚ ᱵᱩᱡᱟ, ᱦᱮᱸ ᱵᱟᱝ ᱥᱮ? ᱢᱤᱫ ᱰᱟᱹᱵᱩ ᱥᱳᱲᱮ ᱮᱢᱟᱭ ᱨᱮᱦᱚᱸ ᱵᱷᱟᱜᱮ ᱜᱮ ᱵᱩᱡᱟ, ᱨᱟᱹᱥᱠᱟᱹ ᱜᱮ ᱟᱨᱠᱤ᱾ ᱤᱱᱟᱹ ᱦᱚᱛᱮᱡ ᱛᱮ ᱠᱚᱱᱚ ᱢᱮᱱᱫᱟ ᱱᱤᱭᱟᱹ ᱫᱷᱟᱣ ᱫᱚ ᱥᱳᱲᱮᱭᱟᱠᱚ ᱦᱩᱭᱩᱜᱼᱟ᱾ ᱟᱨ ᱥᱳᱲᱮ ᱞᱟᱹᱜᱤᱫ ᱞᱮ ᱱᱚᱜᱼᱚᱭ ᱢᱟᱱᱮ ᱠᱚᱨᱟᱣ ᱫᱟᱞᱮ ᱥᱳᱲᱮ᱾ ᱟᱨ ᱟᱞᱮ ᱟᱹᱛᱩ ᱫᱚ ᱥᱮᱨᱚᱠᱚᱢ ᱫᱚ ᱵᱟᱝ ᱵᱚᱲᱚ ᱜᱮ, ᱜᱤᱫᱽᱨᱟᱹ ᱫᱚ ᱱᱚᱣᱟ ᱛᱮᱜᱮ ᱠᱚ ᱦᱩᱭᱩᱜᱼᱟ᱾ ᱱᱚᱸᱰᱮ ᱞᱮ ᱤᱥᱤᱱ ᱫᱟ ᱠᱚᱨᱟᱭ ᱨᱮᱜᱮ, ᱠᱟᱨᱚᱱ ᱟᱨ ᱟᱞᱮ ᱫᱚ ᱡᱷᱚᱛᱚ ᱜᱮ ᱱᱚᱸᱰᱮ ᱞᱮ ᱡᱚᱢᱟ, ᱛᱮᱦᱮᱧ ᱫᱚ ᱫᱟᱠᱟ ᱟᱞᱮ ᱫᱚ ᱵᱟᱞᱮ ᱤᱥᱤᱱ ᱫᱟ᱾ ᱟᱨ ᱪᱮᱫ ᱤᱧ ᱢᱮᱛᱟ ᱯᱮᱭᱟ, ᱦᱚᱪᱪᱷᱮ ᱥᱮᱛᱟᱜ ᱨᱮ ᱠᱮᱠ ᱟᱹᱜᱩ ᱠᱚ ᱞᱟᱹᱭ ᱞᱮᱫᱟ, ᱠᱤᱱᱛᱩ ᱵᱟᱠᱚ ᱟᱹᱜᱩ ᱠᱟᱫᱟ᱾ ᱛᱚ ᱛᱟᱨᱟᱥᱤᱧ ᱟᱨᱦᱚᱸ ᱟᱹᱜᱩ ᱠᱤᱱ ᱪᱟᱞᱟᱣ ᱞᱮᱱᱟ ᱠᱚᱨᱱᱚ ᱛᱟᱹᱠᱤᱱ᱾ ᱟᱨ ᱦᱮᱸ, ᱱᱤᱛᱚᱜ ᱠᱤᱱ ᱦᱤᱡᱩᱜ ᱠᱟᱱᱟ᱾ ᱟᱨ ᱱᱚᱸᱰᱮ ᱫᱚ ᱡᱷᱚᱛᱚ ᱦᱚᱲ ᱞᱮ ᱡᱟᱣᱨᱟ ᱪᱟᱵᱟ ᱟᱠᱟᱱᱟ, ᱠᱳᱱᱳ ᱠᱚᱨᱱᱚᱣᱟᱜ ᱜᱚᱞᱯᱷᱚ ᱜᱮ ᱵᱟᱹᱱᱩᱜ ᱛᱟᱭᱟ ᱱᱚᱸᱰᱮ᱾ ᱡᱟᱦᱟᱸᱭ ᱞᱟᱹᱜᱤᱫ ᱞᱮ ᱦᱮᱡ ᱟᱠᱟᱱᱟ, ᱩᱱᱤ ᱜᱮ ᱵᱟᱹᱱᱩᱭᱟ᱾ ᱫᱤᱭᱮ ᱥᱮᱥᱢᱮᱥ ᱦᱮᱡ ᱱᱟᱠᱤᱱ᱾ ᱟᱨ ᱛᱤᱱᱟᱹᱜ ᱥᱮᱫ ᱦᱩᱭᱩᱜᱼᱟ? 7:30 ᱜᱟᱱ ᱡᱟᱹᱱᱤᱡ ᱵᱟᱡᱟᱣ ᱮᱱᱟ᱾ ᱟᱨ ᱚᱱᱛᱮ ᱨᱮ ᱦᱚᱪᱪᱷᱮ ᱠᱮᱠ ᱞᱮ ᱤᱭᱟᱹᱭᱮᱫᱟ, ᱧᱮᱞ ᱞᱟᱹᱜᱤᱫ ᱞᱮ ᱪᱮᱫ ᱞᱮᱠᱟᱱ ᱠᱮᱠ, ᱧᱮᱞ ᱨᱮᱱᱟᱜ ᱛᱤᱱᱟᱹᱜ ᱢᱚᱡᱟ᱾ ᱱᱚᱜᱼᱚᱭ ᱤᱧ ᱜᱤᱧ ᱵᱷᱩᱲᱤᱭᱮᱫᱟ, ᱤᱧ ᱫᱚ ᱤᱧ ᱜᱤᱧ ᱵᱷᱩᱲᱤ ᱛᱟᱵᱚᱱᱟ ᱠᱮᱠ᱾ ᱟᱨ ᱥᱳᱱᱟ ᱟᱨ ᱤᱧ ᱛᱚ ᱠᱷᱟᱹᱯᱟᱹᱨᱤ ᱞᱤᱧ ᱞᱟᱜᱟᱣ ᱠᱟᱱᱟ᱾ ᱩᱱᱤ ᱞᱟᱹᱭᱫᱟ ᱤᱧᱤᱧ ᱵᱷᱩᱲᱤᱭᱟ, ᱤᱧ ᱞᱟᱹᱭᱫᱟ ᱤᱧᱤᱧ ᱵᱷᱩᱲᱤᱭᱟ᱾ ᱥᱳᱱᱟ ᱫᱚ ᱪᱮᱫ ᱛᱟᱭ ᱢᱟ ᱞᱟᱹᱭ ᱯᱮ? ᱢᱟᱱᱮ ᱤᱧᱤᱧ ᱵᱷᱩᱲᱤᱭᱟ ᱥᱮ ᱟᱡ ᱦᱚᱸ ᱵᱷᱩᱲᱤ ᱥᱟᱱᱟᱭᱮ ᱠᱟᱱᱟ, ᱠᱤᱱᱛᱩ ᱟᱡ ᱮ ᱡᱚᱴᱮᱫ ᱞᱮᱠᱷᱟᱱ ᱯᱩᱨᱟᱹ ᱠᱨᱤᱢ ᱛᱮ ᱡᱷᱚᱛᱚ ᱛᱮ ᱞᱟᱴᱷᱟ ᱪᱟᱵᱟᱭᱟ ᱟᱨᱠᱤ, ᱱᱚᱥᱴᱚ ᱜᱚᱫ ᱠᱟᱜᱼᱟᱭ, ᱦᱮᱸ ᱵᱟᱝ ᱥᱮ? ᱜᱤᱫᱽᱨᱟᱹ ᱫᱚ ᱵᱟᱠᱚ ᱵᱩᱡᱟ ᱛᱚ ᱵᱷᱟᱜᱮ ᱡᱤᱱᱤᱥ ᱥᱮ ᱪᱮᱫ ᱡᱤᱱᱤᱥ ᱠᱟᱱᱟ᱾ ᱟᱨ ᱱᱚᱜᱼᱚᱭ ᱧᱮᱞ ᱯᱮ, ᱢᱟᱱᱮ ᱮᱛᱚ ᱪᱮᱦᱨᱟ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱛᱟᱭ ᱧᱩᱛᱩᱢ ᱠᱚᱨᱱᱚ, ᱟᱹᱰᱤ ᱪᱮᱦᱨᱟᱱ ᱠᱮᱠ᱾ ᱢᱟᱱᱮ ᱦᱟᱱᱟ ᱫᱷᱟᱣ ᱫᱚ ᱠᱟᱹᱴᱤᱡ ᱟᱠᱟᱥᱤ ᱟᱠᱟᱥᱤ ᱡᱟᱹᱱᱤᱡ ᱛᱟᱦᱮᱸ ᱧᱚᱜ ᱞᱮᱱ ᱛᱟᱭᱟ, ᱢᱟᱱᱮ ᱟᱠᱟᱥᱤ ᱟᱠᱟᱥᱤ ᱛᱟᱦᱮᱸ ᱞᱮᱱ ᱛᱟᱭᱟ ᱢᱚᱱᱮ ᱦᱚᱭ, ᱡᱟᱧ ᱫᱤᱥᱟᱹᱭᱮᱫᱟ᱾ ᱟᱨ ᱱᱤᱭᱟᱹ ᱫᱷᱟᱣ ᱫᱚ ᱚᱨᱮᱧᱡᱽ ᱚᱨᱮᱧᱡᱽ ᱟᱹᱰᱤ ᱪᱷᱟᱴ ᱧᱮᱞᱚᱜ ᱠᱟᱱ ᱛᱟᱭᱟ᱾ ᱟᱨ ᱱᱚᱛᱮ ᱨᱮᱫᱚ ᱟᱡ ᱢᱟᱭ ᱵᱚᱨᱚᱱᱮ ᱠᱟᱱᱟ, ᱠᱟᱹᱴᱤᱡ ᱟᱥᱤᱨᱵᱟᱫᱽ ᱟᱭ ᱠᱟᱱᱟ ᱟᱨᱠᱤ᱾ ᱡᱟ ᱱᱤᱭᱚᱢ ᱨᱮᱱᱟᱜ ᱯᱟᱞᱟᱣ ᱦᱩᱭᱩᱜᱼᱟ, ᱯᱟᱞᱟᱣ ᱦᱟᱛᱟᱭ ᱠᱟᱱᱟᱭ᱾ ᱛᱟᱨᱯᱚᱨᱮ ᱦᱚᱪᱪᱷᱮ ᱱᱚᱛᱮ ᱫᱚ ᱥᱚᱱᱟᱡ ᱵᱩᱰᱤ, ᱩᱱᱤ ᱦᱚᱸ ᱵᱟᱭ ᱛᱟᱭᱚᱢ ᱠᱟᱱᱟ, ᱠᱤᱱᱛᱩ ᱛᱟᱭᱚᱢ ᱵᱚᱞᱛᱮ ᱪᱮᱫ ᱤᱧ ᱞᱟᱹᱭᱟ, ᱟᱞᱮ ᱫᱚ ᱞᱟᱹᱭ ᱜᱟᱱᱚᱜᱼᱟ ᱢᱤᱫ ᱚᱲᱟᱜ ᱜᱮ, ᱦᱮᱸ ᱵᱟᱝ ᱥᱮ? ᱟᱨ ᱱᱚᱜᱼᱚᱭ ᱱᱚᱛᱮ ᱨᱮ ᱪᱮᱫ ᱪᱚ ᱮᱢᱟ ᱫᱮᱭᱟ, ᱡᱟᱭᱦᱳᱠ, ᱪᱚᱠᱞᱮᱴ ᱪᱚ 1 ᱴᱟᱠᱟ ᱪᱚ 2 ᱴᱟᱠᱟ ᱪᱚ ᱪᱮᱫ ᱦᱚᱸ ᱵᱟᱭ ᱟᱹᱜᱩ ᱠᱟᱣᱫᱮᱭᱟ᱾ ᱟᱞᱮ ᱫᱚ ᱡᱚᱛᱚ ᱟᱞᱟᱫᱟ ᱟᱞᱟᱫᱟ ᱜᱮᱞᱮ ᱮᱢ ᱠᱟᱣᱫᱮᱭᱟ, ᱥᱚᱱᱟᱡ ᱵᱩᱰᱤ ᱟᱞᱟᱫᱟ, ᱥᱚᱱᱟ ᱟᱞᱤᱧ ᱟᱞᱟᱫᱟ᱾ ᱜᱤᱫᱽᱨᱟᱹ ᱫᱚ ᱪᱮᱫ ᱤᱧ ᱞᱟᱹᱭᱟ, ᱡᱚᱢ ᱡᱤᱱᱤᱥ ᱮᱢ ᱮᱢᱟᱭ ᱠᱷᱟᱱ ᱜᱮ ᱵᱤᱨᱟᱴ ᱠᱩᱥᱤ᱾ ᱟᱨ ᱱᱚᱜᱼᱚᱭ ᱱᱚᱛᱮ ᱠᱮᱠ ᱠᱟᱹᱴᱤᱡ ᱪᱟᱞᱟᱜ ᱠᱟᱱᱟ, ᱥᱚᱱᱟ ᱞᱟᱹᱭᱫᱟ, "ᱤᱧ ᱦᱚᱧ ᱜᱮᱫᱟ", ᱦᱟᱹᱱᱤ ᱪᱟᱦᱟᱵ ᱵᱟᱲᱟᱭᱮᱫᱟ ᱞᱟᱦᱟᱨᱮ᱾ ᱱᱤᱛᱚᱜ ᱠᱮᱠ ᱜᱮᱫ ᱯᱚᱨᱮ ᱱᱤᱛᱚᱜ ᱫᱚ ᱟᱫᱚ ᱡᱚᱢ ᱨᱮᱱᱟᱜ ᱯᱟᱞᱟ᱾ ᱱᱚᱜᱼᱚᱭ ᱱᱚᱛᱮ ᱡᱚᱢ ᱞᱟᱹᱜᱤᱫ ᱡᱷᱚᱛᱚ ᱦᱚᱲ ᱨᱮᱰᱤ, ᱡᱷᱚᱛᱚ ᱦᱚᱲ, ᱚᱱᱟ ᱫᱚ ᱵᱟᱲᱟᱭ ᱜᱮᱭᱟ ᱯᱮ, ᱡᱚᱱᱢᱚ ᱫᱤᱱ ᱨᱮᱱᱟᱜ ᱠᱮᱠ ᱫᱚ ᱠᱟᱹᱴᱤᱡ ᱠᱟᱹᱴᱤᱡ ᱡᱷᱚᱛᱚ ᱦᱚᱲ ᱜᱮᱠᱚ ᱡᱚᱢ ᱜᱮᱭᱟ᱾ ᱟᱞᱮ ᱫᱚ ᱛᱮᱦᱮᱧ ᱫᱚ ᱵᱮᱥ ᱨᱟᱹᱥᱠᱟᱹ ᱜᱮᱞᱮ ᱵᱩᱡᱽ ᱮᱫᱟ, ᱠᱟᱨᱚᱱ ᱱᱚᱛᱮ ᱨᱮᱜᱮ ᱢᱮᱱᱟᱜ ᱞᱮᱭᱟ ᱮᱱᱟᱱ ᱠᱷᱚᱱ ᱛᱟᱨᱟᱥᱤᱧ ᱵᱮᱲᱟ ᱠᱷᱚᱱ ᱟᱨᱠᱤ, ᱥᱮᱛᱟᱜ ᱠᱷᱚᱱ ᱫᱚ ᱵᱟᱝ, ᱛᱟᱨᱟᱥᱤᱧ ᱵᱮᱲᱟ ᱠᱷᱚᱱ ᱥᱚᱱᱟ ᱦᱚᱸ ᱱᱚᱛᱮ ᱨᱮᱜᱮ ᱢᱮᱱᱟᱭᱟ᱾ ᱟᱨ ᱪᱮᱫ ᱤᱧ ᱢᱮᱛᱟ ᱯᱮ, ᱥᱚᱱᱟ ᱫᱚ ᱚᱲᱟᱜ ᱜᱮ ᱢᱚᱴᱮ ᱵᱟᱭ ᱪᱟᱞᱟᱣ ᱠᱟᱱᱟ, ᱡᱟ ᱦᱮᱡ ᱠᱟᱱᱟ ᱛᱟ ᱱᱚᱛᱮ ᱨᱮᱜᱮ ᱡᱟᱢᱟ ᱯᱮᱱᱴ ᱠᱚᱧ ᱟᱹᱜᱩ ᱞᱮᱫ ᱛᱮ ᱱᱚᱛᱮ ᱨᱮᱜᱮᱧ ᱯᱟᱞᱴᱟᱣ ᱠᱮᱫᱮᱭᱟ᱾ ᱚᱲᱟᱜ ᱢᱚᱴᱮ ᱵᱟᱭ ᱪᱟᱞᱟᱜ ᱠᱟᱱᱟ, ᱛᱚ ᱤᱧ ᱦᱚᱸ ᱵᱟᱹᱧ ᱛᱟᱭᱚᱢᱚᱜᱼᱟ, ᱤᱧ ᱦᱚᱸᱧ ᱪᱟᱞᱟᱣ ᱠᱟᱱᱟ ᱠᱳᱱᱳ ᱠᱮᱠ ᱡᱚᱢ ᱠᱚ᱾ ᱪᱮᱫ ᱤᱧ ᱢᱮᱛᱟ ᱯᱮᱭᱟ, ᱱᱚᱣᱟ ᱮᱛᱚ ᱞᱟᱸᱫᱟ ᱵᱩᱡᱷᱟᱹᱣᱤᱧ ᱠᱟᱱ ᱛᱟᱦᱮᱸᱫ ᱩᱱ ᱥᱚᱢᱚᱭ, ᱢᱟᱱᱮ ᱱᱤᱭᱟᱹ ᱫᱚ ᱱᱤᱭᱟᱹ ᱜᱮᱛᱚ ᱠᱚᱨᱟᱣ ᱦᱩᱭᱩᱜᱼᱟ, ᱵᱟᱥ ᱡᱚᱱᱢᱚ ᱫᱤᱱ ᱨᱮᱫᱚ᱾ ᱟᱨ ᱥᱚᱱᱟ ᱦᱚᱸᱭ ᱛᱟᱭᱚᱢᱚᱜ ᱠᱟᱱ ᱞᱮᱠᱟ ᱜᱮ ᱵᱩᱡᱷᱟᱹᱣ ᱮᱫᱟ, ᱩᱱᱤ ᱦᱚᱸ ᱞᱟᱦᱟ ᱞᱟᱦᱟ ᱵᱟᱲᱟᱜ ᱠᱟᱱᱟ᱾ ᱚᱱᱟ ᱫᱚ ᱠᱚᱨᱱᱚ ᱤᱧᱟᱹᱜ ᱛᱚᱨᱚᱯ ᱠᱷᱚᱱᱤᱧ ᱮᱢᱟᱭ ᱠᱟᱱᱟ᱾ ᱪᱷᱳᱴᱳ ᱪᱷᱳᱴᱳ ᱜᱤᱯᱷᱴ᱾ ᱠᱩᱥᱤ ᱥᱮ ᱵᱟᱝ? ᱡᱷᱚᱛᱚ ᱫᱚ ᱵᱟᱠᱚ ᱟᱹᱜᱩ ᱠᱟᱫᱮᱭᱟ, ᱤᱧ ᱫᱚ ᱦᱟᱞᱠᱟ, ᱢᱟᱱᱮ ᱪᱷᱳᱴᱳ ᱡᱤᱱᱤᱥᱤᱧ ᱟᱹᱜᱩ ᱠᱟᱫᱮᱭᱟ᱾ ᱛᱟᱨᱯᱚᱨᱮ ᱱᱚᱜᱼᱚᱭ ᱱᱤᱛᱚᱜ ᱫᱚ ᱥᱳᱲᱮ ᱡᱚᱢ ᱨᱮᱱᱟᱜ ᱯᱟᱞᱟ᱾ ᱥᱳᱲᱮ ᱡᱚᱢ ᱠᱟᱛᱮ ᱚᱲᱟᱜ ᱞᱮ ᱫᱟᱹᱲᱟ᱾ ᱧᱮᱞ ᱧᱮᱞ ᱛᱮ ᱧᱤᱫᱟᱹᱭᱮᱱᱟ, 8:30 ᱜᱟᱱ ᱵᱟᱡᱟᱣᱱᱟ, 8:30 9ᱴᱟ ᱜᱟᱱ ᱡᱟᱹᱱᱤᱡ ᱪᱚ᱾ ᱢᱟᱱᱮ ᱟᱞᱮ ᱫᱟᱹᱲ ᱵᱟᱲᱟ ᱛᱮ ᱡᱟᱹᱱᱤᱡ 9ᱴᱟ ᱜᱟᱱ ᱵᱟᱡᱟᱣ ᱠᱟᱱᱟ, ᱱᱤᱛᱚᱜ ᱫᱚ 8ᱴᱟ, 8:30 ᱜᱟᱱ ᱵᱟᱡᱟᱜ ᱠᱟᱱᱟ᱾ ᱜᱤᱫᱽᱨᱟᱹ ᱦᱚᱲ ᱫᱚ ᱛᱤᱱᱟᱹᱜ ᱠᱚ ᱡᱚᱢᱟ ᱢᱟ ᱞᱟᱹᱭ ᱯᱮ? ᱠᱟᱹᱴᱤᱡ ᱪᱩᱞᱩᱝ ᱠᱚ ᱡᱚᱢᱟ, ᱟᱹᱰᱤ ᱜᱷᱟᱹᱲᱤᱡ ᱠᱚ ᱡᱚᱢᱟ ᱚᱱᱟᱜᱮ᱾ ᱵᱮᱥᱤ ᱵᱟᱠᱚ ᱡᱚᱢ ᱦᱚᱪᱚ ᱫᱟᱲᱮᱭᱟᱜᱼᱟ᱾ ᱟᱨ ᱮᱛᱚ ᱨᱟᱹᱥᱠᱟᱹ ᱜᱮ ᱵᱩᱡᱷᱟᱹᱣ ᱮᱱᱟ, ᱠᱚᱨᱱᱚ ᱛᱮ ᱵᱤᱥᱟᱞ ᱨᱟᱹᱥᱠᱟᱹ ᱠᱟᱱ ᱛᱟᱞᱮᱭᱟ᱾ ᱮᱴᱟᱜ ᱦᱚᱲ ᱠᱚ ᱨᱟᱹᱥᱠᱟᱹ ᱠᱟᱱ ᱵᱟᱠᱚ ᱨᱟᱹᱥᱠᱟᱹ ᱠᱟᱱᱟ, ᱟᱡ ᱫᱚᱢᱮ ᱨᱟᱹᱥᱠᱟᱹ ᱠᱟᱱᱟ᱾ ᱢᱟᱱᱮ ᱩᱱᱟᱹᱜ ᱜᱟᱱ ᱜᱤᱫᱽᱨᱟᱹ ᱠᱚ ᱦᱮᱡ ᱟᱠᱟᱱᱟ, ᱢᱟᱱᱮ ᱪᱮᱫ ᱤᱧ ᱢᱮᱛᱟ ᱯᱮᱭᱟ, ᱠᱚᱢ ᱫᱚ ᱵᱟᱭ ᱨᱟᱹᱥᱠᱟᱹ ᱠᱟᱱᱟ᱾ ᱱᱚᱛᱮ ᱨᱮ ᱡᱚᱢ ᱠᱚ ᱦᱩᱭᱩᱜᱼᱟ, ᱛᱟᱨᱯᱚᱨᱮ ᱟᱞᱮ ᱦᱚᱸ ᱚᱲᱟᱜ ᱞᱮ ᱪᱟᱞᱟᱜᱼᱟ᱾ ᱤᱧᱟᱹᱜ ᱧᱮᱞ ᱫᱟᱯᱮ ᱛᱤᱱᱟᱹᱜ ᱦᱚᱲ, ᱢᱤᱫᱴᱮᱱ ᱵᱷᱚᱡᱽ ᱚᱲᱟᱜ ᱞᱮᱠᱟ ᱦᱩᱭ ᱠᱟᱱᱟ, ᱵᱟᱝ ᱥᱮ? ᱠᱳᱱᱳ ᱢᱮᱛᱟᱭ ᱠᱟᱱᱟ, "ᱛᱮᱦᱮᱧ ᱫᱚ ᱟᱯᱮ ᱴᱷᱮᱱ ᱵᱷᱚᱡᱽ ᱡᱚᱢ ᱞᱮ ᱦᱤᱡᱩᱜᱼᱟ", ᱵᱷᱚᱡᱽ ᱡᱚᱢ ᱞᱮᱠᱟ ᱜᱮᱞᱮ ᱧᱮᱞᱚᱜ ᱠᱟᱱᱟ ᱡᱷᱚᱛᱚ ᱦᱚᱲ ᱜᱮ ᱛᱮᱦᱮᱧ ᱫᱚ᱾